ᱥᱟᱱᱟᱢ ᱠᱚ ᱫᱩᱞᱟᱞ ᱜᱚᱢᱠᱮ᱾ ᱛᱮᱦᱮᱧ ᱟᱵᱚ ᱛᱚ ᱨᱮᱫᱚ ᱵᱚ ᱥᱟᱱᱛᱟᱞᱤ ᱚᱞ ᱟᱨ ᱯᱟᱲᱦᱟᱣ, ᱚᱱᱟ ᱵᱚ ᱯᱨᱮᱠᱴᱤᱥᱟ ᱛᱮᱦᱮᱧ, ᱴᱷᱤᱠ ᱜᱮᱭᱟ? ᱛᱚ ᱥᱟᱱᱛᱟᱞᱤ ᱛᱮ ᱚᱞ ᱟᱨ ᱯᱟᱲᱦᱟᱣ ᱛᱮᱦᱮᱧ ᱵᱚ ᱯᱨᱮᱠᱴᱤᱥᱟ᱾ ᱟᱯᱮ ᱠᱚ ᱱᱚᱣᱟ ᱯᱮ ᱪᱮᱫᱟ ᱡᱮ ᱥᱟᱱᱛᱟᱞᱤ ᱯᱟᱲᱦᱟᱣ ᱠᱚ ᱚᱠᱟ ᱞᱮᱠᱟ ᱵᱚ ᱩᱪᱪᱟᱨᱚᱱᱟ, ᱴᱷᱤᱠ ᱜᱮᱭᱟ? ᱟᱨ ᱚᱞ ᱫᱚ ᱛᱷᱚᱲᱟ ᱱᱟᱥᱮᱱᱟᱜ ᱤᱧ ᱞᱟᱹᱭ ᱟᱯᱮᱭᱟ ᱡᱮ ᱱᱚᱣᱟ ᱚᱞ ᱫᱚ ᱯᱚᱱᱰᱤᱛ ᱨᱚᱜᱷᱩᱱᱟᱛᱷ ᱢᱩᱨᱢᱩ ᱟᱨ ᱚᱞ ᱪᱤᱠᱤ ᱢᱤᱫᱴᱟᱝ ᱯᱮᱨᱟᱜᱨᱟᱯᱷ ᱠᱚ ᱚᱞ ᱦᱟᱛᱟᱣ ᱟᱠᱟᱫ ᱟᱹᱧ᱾ ᱛᱚ ᱟᱯᱮ ᱠᱚ ᱱᱚᱣᱟ ᱨᱤᱰᱤᱝ ᱛᱮᱦᱮᱧ ᱫᱚᱵᱚᱱ ᱯᱨᱮᱠᱴᱤᱥ ᱧᱚᱜᱟ, ᱥᱟᱱᱛᱟᱞᱤ ᱛᱮ ᱯᱟᱲᱦᱟᱣ ᱚᱞ ᱠᱚ ᱟᱨ ᱯᱟᱲᱦᱟᱣ ᱠᱚ ᱪᱮᱫ ᱞᱮᱠᱟ ᱵᱚᱱ ᱯᱟᱲᱦᱟᱣ ᱚᱱᱟᱜᱮ᱾ ᱛᱚ ᱥᱟᱱᱛᱟᱞᱤ ᱛᱮ ᱡᱚᱠᱷᱚᱱ ᱵᱟᱵᱚ ᱚᱞᱟ ᱵᱟᱝ, ᱚᱱᱠᱟ ᱦᱩᱰᱤᱧ ᱚᱠᱷᱚᱨ ᱛᱮ ᱚᱱᱠᱟ ᱚᱞ ᱦᱩᱭᱩᱜᱼᱟ᱾ ᱟᱨ ᱡᱟᱦᱟᱸ ᱯᱩᱛᱷᱤ ᱯᱚᱛᱚᱵ ᱨᱮ ᱚᱞ ᱛᱟᱦᱮᱱᱟ, ᱵᱚᱦᱤ ᱨᱮ ᱚᱞ ᱛᱟᱦᱮᱱᱟ, ᱚᱱᱟ ᱫᱚ ᱢᱟᱨᱟᱝ ᱚᱠᱷᱚᱨ ᱛᱮ ᱚᱞ ᱛᱟᱦᱮᱱᱟ᱾ ᱟᱨ ᱡᱚᱠᱷᱚᱱ ᱵᱚᱱ ᱚᱞᱟ, ᱛᱚᱠᱷᱚᱱ ᱫᱚ ᱚᱱᱠᱟ ᱚᱞ ᱦᱩᱭᱩᱜᱼᱟ, ᱦᱩᱰᱤᱧ ᱚᱠᱷᱚᱨ ᱛᱮ, ᱴᱷᱤᱠ ᱜᱮᱭᱟ? ᱛᱚ ᱚᱱᱟ ᱱᱟᱥᱮᱱᱟᱜ ᱟᱯᱮ ᱠᱚᱧ ᱵᱟᱰᱟᱭ ᱦᱚᱪᱚ ᱠᱮᱫ ᱯᱮᱭᱟ᱾ ᱛᱚ ᱫᱮᱞᱟ ᱛᱟᱦᱞᱮ ᱛᱮ ᱠᱞᱟᱥ ᱵᱚᱱ ᱮᱛᱚᱦᱚᱵ ᱠᱟᱜ ᱞᱮᱜᱮ᱾ ᱱᱚᱣᱟ ᱫᱚ ᱜᱩᱨᱩ ᱠᱟᱱᱟ, ᱜᱩᱨᱩ, ᱟᱫᱚ ᱜᱚᱢᱠᱮ, ᱟᱫᱚ ᱜᱚ, ᱚᱸᱰᱮ ᱫᱚ, ᱱᱚᱣᱟ ᱫᱚ ᱜᱚ, ᱚ, ᱜᱚ, ᱚᱱᱟ ᱫᱚ ᱢᱚ, ᱚᱱᱟ ᱫᱚ ᱠᱮ, ᱜᱚᱢᱠᱮ᱾ ᱯᱚᱱᱰᱤᱛ, ᱟᱫᱚ ᱯᱚ, ᱰᱮ, ᱛᱚ, ᱯᱮᱭᱟ ᱡᱮ ᱚᱠᱠᱷᱚᱨ ᱢᱮᱱᱟᱜᱼᱟ ᱚᱸᱰᱮ, ᱯᱚ, ᱱᱚᱰᱮ ᱠᱷᱚᱡ ᱫᱚ ᱯᱚ, ᱟᱫᱚ ᱰᱮ, ᱟᱨ ᱛᱚ, ᱯᱚᱱᱰᱤᱛ, ᱴᱷᱤᱠ ᱜᱮᱭᱟ? ᱟᱫᱚ ᱪᱮᱫ ᱠᱟᱱᱟ? ᱨᱟᱹᱜᱷᱩᱱᱟᱛᱷ, ᱨᱟᱹᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱟᱠᱟᱫᱟ, ᱞᱟᱹᱭ ᱟᱠᱟᱫᱟ ᱡᱮ ᱥᱮᱫᱟᱭ ᱡᱩᱜᱽ ᱨᱮᱦᱚᱸ ᱚᱞᱪᱤᱠᱤ ᱫᱚ ᱛᱟᱦᱮᱸ ᱠᱟᱱᱟ᱾ ᱵᱟᱹᱭᱨᱤ ᱠᱚ ᱥᱟᱞᱟᱜ ᱞᱟᱹᱲᱦᱟᱹᱭ ᱠᱷᱟᱹᱛᱤᱨ, ᱛᱤᱨ, ᱵᱤᱨ, ᱵᱤᱨ ᱠᱟᱱᱟ, ᱵᱩᱨᱩ, ᱠᱷᱚᱸᱜᱚᱨ, ᱠᱚᱨᱮ, ᱵᱚ, ᱩᱠᱩ, ᱞᱮᱱᱟ, ᱵᱤᱨ ᱵᱩᱨᱩ ᱠᱷᱚᱸᱜᱚᱨ ᱠᱚᱨᱮ ᱵᱚ ᱩᱠᱩ ᱞᱮᱱᱟ᱾ ᱚᱞ, ᱵᱤᱨᱫᱟᱹ, ᱵᱟᱵᱚ ᱪᱟᱨᱪᱟᱣ ᱞᱮᱜᱼᱟ᱾ ᱡᱤᱣᱤ ᱡᱟᱹᱛᱤ ᱵᱚᱛᱚᱨ ᱛᱮ ᱚᱞ ᱵᱚ ᱦᱤᱲᱤᱧ, ᱟᱫᱚ ᱦᱤᱲᱤᱧ ᱞᱮᱜᱼᱟ, ᱟᱫᱚ ᱞᱮᱜᱼᱟ᱾ ᱢᱮᱱᱠᱷᱟᱱ ᱚᱞ ᱢᱮᱱᱛᱮ ᱨᱚᱲ ᱫᱚ ᱢᱮᱱᱟᱜ ᱜᱮᱭᱟ᱾ ᱟᱫᱚ ᱜᱮᱭᱟ᱾ ᱫᱤᱥᱚᱢ ᱯᱷᱩᱨ, ᱚᱱᱟ ᱫᱚ ᱯᱷᱩᱨ, ᱜᱟᱹᱞ, ᱯᱷᱩᱨᱜᱟᱹᱞ ᱮᱱᱟ᱾ ᱥᱟᱱᱟᱢ, ᱟᱫᱚ ᱥᱟᱱᱟᱢ, ᱥᱟᱱᱟᱢ ᱡᱟᱹᱛᱤ, ᱥᱟᱱᱟᱢ ᱡᱟᱹᱛᱤ ᱠᱚ ᱮᱵᱷᱮᱱ, ᱮᱵᱷᱮᱱ, ᱱᱚᱣᱟ ᱫᱚ ᱱᱚᱣᱟ ᱠᱟᱱᱟ, ᱮᱵᱷᱮᱱ ᱮᱱᱟ᱾ ᱥᱟᱱᱟᱢ ᱡᱟᱹᱛᱤ ᱠᱚ ᱮᱵᱷᱮᱱ ᱮᱱᱟ᱾ ᱡᱤᱣᱤ, ᱟᱫᱚ ᱡᱤᱣᱤ ᱠᱟᱱᱟ, ᱡᱤᱣᱤ᱾ ᱡᱟᱹᱛᱤ, ᱵᱚᱛᱚᱨ, ᱵᱚᱛᱚᱨ ᱪᱟᱵᱟᱭᱮᱱᱟ, ᱟᱫᱚ ᱪᱟᱵᱟᱭᱮᱱᱟ᱾ ᱚᱞ ᱵᱤᱨᱫᱟᱹ ᱪᱟᱨᱪᱟᱣ ᱨᱮᱱᱟᱜ ᱚᱠᱛᱚ ᱥᱮᱴᱮᱨᱮᱱᱟ᱾ ᱚᱞ ᱫᱚ ᱧᱩᱛ ᱡᱤᱣᱤ ᱢᱟᱨᱥᱟᱞ ᱚᱞ ᱵᱟᱝᱠᱷᱟᱱ ᱯᱟᱲᱦᱟᱣ ᱵᱟᱝ ᱡᱩᱛᱩᱜᱼᱟ᱾ ᱜᱩᱱ ᱵᱤᱨᱫᱟᱹ ᱦᱚᱸ ᱵᱟᱝ ᱧᱟᱢᱚᱜᱼᱟ᱾ ᱚᱞ ᱫᱚ ᱵᱟᱨᱟᱦᱤ ᱞᱮᱠᱟ ᱛᱚᱞ ᱫᱚᱦᱚ ᱵᱚᱱᱟᱭ ᱟᱨ ᱢᱟᱨᱥᱟᱞ ᱰᱟᱦᱟᱨ ᱛᱮ ᱚᱨ ᱤᱫᱤ ᱵᱚᱱᱟᱭ᱾ ᱛᱚ ᱱᱚᱣᱟ ᱫᱚ ᱯᱟᱲᱦᱟᱣ ᱤᱧ ᱞᱟᱹᱭᱟᱫ ᱵᱚᱱᱟ, ᱴᱷᱤᱠ ᱜᱮᱭᱟ? ᱛᱚ ᱱᱚᱣᱟ ᱫᱚ ᱜᱩᱨᱩ ᱠᱟᱱᱟᱭ᱾ ᱪᱮᱫ ᱮ ᱞᱟᱹᱭ ᱦᱚᱪᱚᱭᱮᱫᱟ? ᱡᱮ ᱜᱩᱨᱩ ᱜᱚᱢᱠᱮᱭ ᱞᱟᱹᱭ ᱦᱚᱪᱚᱭᱮᱫᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱟ ᱡᱮ ᱥᱮᱫᱟᱭ ᱡᱩᱜᱽ ᱨᱮᱦᱚᱸ ᱚᱞᱪᱤᱠᱤ ᱫᱚ ᱛᱟᱦᱮᱸ ᱠᱟᱱᱟ᱾ ᱯᱟᱹᱦᱤᱞ ᱥᱮᱫᱟᱭ ᱥᱚᱢᱚᱭ ᱡᱚᱠᱷᱚᱱ ᱟᱡ ᱚᱞᱪᱤᱠᱤ ᱟᱹᱣᱨᱤ ᱟᱵᱤᱥᱠᱟᱨ ᱢᱟᱲᱟᱝ ᱨᱮᱦᱚᱸ ᱟᱡᱟᱜ ᱞᱟᱹᱭ ᱡᱮ ᱚᱞᱪᱤᱠᱤ ᱛᱟᱦᱮᱸ ᱠᱟᱱᱟ᱾ ᱵᱟᱹᱭᱨᱤ ᱠᱚ ᱥᱟᱞᱟᱜ ᱞᱟᱹᱲᱦᱟᱹᱭ ᱠᱷᱟᱹᱛᱤᱨ ᱵᱤᱨ ᱵᱩᱨᱩ ᱠᱷᱚᱸᱜᱚᱨ ᱠᱚᱨᱮ ᱵᱚ ᱩᱠᱩ ᱞᱮᱱᱟ᱾ ᱩᱱ ᱫᱚ ᱤᱝᱨᱮᱡᱽ ᱠᱚᱣᱟᱜ ᱟᱢᱚᱞ ᱪᱟᱞᱟᱜ ᱠᱟᱱ ᱛᱟᱦᱮᱸ ᱠᱟᱱᱟ, ᱵᱨᱤᱴᱤᱥ ᱠᱚᱣᱟᱜ, ᱡᱟᱦᱟᱸ ᱫᱚ ᱟᱵᱚ ᱵᱚ ᱟᱸᱡᱚᱢ ᱵᱟᱲᱟ ᱟᱠᱟᱫ ᱤᱥᱴ ᱤᱱᱰᱤᱭᱟ ᱠᱳᱢᱯᱟᱱᱤ, ᱴᱷᱤᱠ ᱜᱮᱭᱟ᱾ ᱛᱚ ᱩᱱ ᱥᱚᱢᱚᱭ ᱨᱮ ᱩᱱᱠᱩ ᱠᱚᱣᱟᱜ ᱥᱟᱥᱚᱱ ᱪᱟᱞᱟᱜ ᱠᱟᱱ ᱛᱟᱦᱮᱱᱟ᱾ ᱛᱚ ᱥᱟᱱᱛᱟᱲ ᱠᱚᱫᱚ ᱪᱮᱫ, ᱛᱚᱠᱷᱚᱱ ᱢᱟ ᱥᱮᱫᱟᱭ ᱢᱟ ᱫᱚᱢᱮ ᱵᱤᱨ ᱵᱩᱨᱩ ᱛᱟᱦᱮᱸ ᱠᱟᱱᱟ, ᱴᱷᱤᱠ᱾ ᱛᱚ ᱩᱱ ᱫᱚ ᱵᱚᱛᱚᱨ ᱛᱮ ᱚᱱᱟ ᱵᱤᱨ ᱵᱩᱨᱩ ᱠᱚᱨᱮ, ᱚᱠᱚᱭ ᱠᱚᱫᱚ ᱫᱟᱨᱮ ᱠᱷᱚᱸᱜᱚᱨ ᱠᱚᱨᱮ ᱠᱚ ᱩᱠᱩ ᱵᱟᱲᱟᱭ ᱠᱟᱱ ᱛᱟᱦᱮᱸ ᱠᱟᱱᱟ, ᱴᱷᱤᱠ ᱜᱮᱭᱟ᱾ ᱚᱱᱟ ᱠᱟᱛᱷᱟ ᱜᱮᱭ ᱞᱟᱹᱭ ᱦᱚᱪᱚ ᱠᱟᱜᱼᱟ᱾ ᱛᱚ ᱚᱞ ᱵᱤᱨ ᱫᱚ ᱵᱟᱵᱚ ᱪᱟᱨᱪᱟᱣ ᱞᱮᱜᱼᱟ ᱡᱤᱣᱤ ᱡᱟᱹᱛᱤ ᱵᱚᱛᱚᱨ ᱛᱮ, ᱡᱮ ᱩᱱ ᱥᱚᱢᱚᱭ ᱩᱱᱠᱩᱣᱟᱜ, ᱤᱝᱨᱮᱡᱽ ᱠᱚᱣᱟᱜ ᱡᱮ ᱱᱟᱦᱟᱪᱟᱨ, ᱚᱱᱟ ᱱᱟᱦᱟᱪᱟᱨ ᱡᱤᱣᱤ ᱡᱟᱹᱛᱤ ᱨᱮ ᱵᱚᱛᱚᱨ ᱵᱷᱤᱡᱟᱹᱣᱟᱫ ᱠᱚᱣᱟ, ᱴᱷᱤᱠ ᱜᱮᱭᱟ᱾ ᱛᱚ ᱩᱱ ᱥᱚᱢᱚᱭ ᱡᱮ ᱚᱱᱟ ᱫᱚ ᱚᱱᱟ ᱚᱞ ᱪᱤᱠᱤ ᱨᱮᱭᱟᱜ ᱡᱟᱦᱟᱸ ᱪᱟᱨᱪᱟᱣ ᱡᱤᱱᱤᱥ ᱫᱚ ᱵᱟᱝ ᱠᱚ ᱦᱩᱭ ᱞᱟᱦᱟᱜᱼᱟ᱾ ᱴᱷᱤᱠ ᱜᱮᱭᱟ, ᱚᱱᱟ ᱠᱟᱛᱷᱟ ᱜᱮ ᱱᱟᱥᱮ ᱞᱟᱹᱭ ᱦᱚᱪᱚ ᱠᱟᱜᱼᱟ᱾ ᱚᱞ ᱵᱚ ᱦᱤᱲᱤᱧ ᱞᱮᱜᱼᱟ, ᱢᱮᱱᱠᱷᱟᱱ ᱚᱞ ᱢᱮᱱᱛᱮ ᱨᱚᱲ ᱫᱚ ᱢᱮᱱᱟᱜᱼᱟ᱾ ᱡᱩᱫᱤᱭᱳ ᱚᱞ ᱫᱚᱵᱚ ᱦᱤᱲᱤᱧ ᱠᱟᱜ ᱜᱮ ᱨᱮᱦᱚᱸ, ᱡᱟᱦᱟᱸ ᱴᱩᱸᱰᱟᱹ, ᱪᱤᱠᱤ ᱴᱩᱸᱰᱟᱹ ᱡᱟᱦᱟᱸ ᱠᱚ ᱚᱱᱠᱟ ᱚᱞ, ᱛᱚ ᱚᱱᱟ ᱵᱚ ᱦᱤᱲᱤᱧ ᱠᱟᱜ ᱨᱮᱦᱚᱸ, ᱟᱵᱚᱣᱟᱜ ᱡᱟᱦᱟᱸ ᱵᱷᱟᱥᱟ, ᱟᱵᱚ ᱡᱟᱦᱟᱸ ᱛᱮᱵᱚ ᱨᱚᱨᱚᱲ ᱠᱟᱱᱟ, ᱚᱱᱟ ᱛᱟᱵᱚ ᱫᱚ ᱢᱮᱱᱟᱜ ᱜᱮᱭᱟ᱾ ᱚᱱᱟ ᱠᱟᱛᱷᱟ ᱜᱮ ᱞᱟᱹᱭ ᱦᱚᱪᱚᱭᱮᱫᱟ᱾ ᱢᱮᱱᱠᱷᱟᱱ ᱚᱞ ᱢᱮᱱᱛᱮ ᱨᱚᱲ ᱫᱚ ᱢᱮᱱᱟᱜ ᱜᱮᱭᱟ᱾ ᱫᱤᱥᱚᱢ ᱯᱷᱩᱨᱜᱟᱹᱞ ᱮᱱᱟ, ᱥᱟᱱᱟᱢ ᱡᱟᱹᱛᱤ ᱠᱚ ᱮᱵᱷᱮᱱ ᱮᱱᱟ, ᱡᱤᱣᱤ ᱡᱟᱹᱛᱤ ᱵᱚᱛᱚᱨ ᱪᱟᱵᱟᱭᱮᱱᱟ᱾ ᱡᱮ ᱡᱚᱠᱷᱚᱱ 1947 15 ᱟᱜᱚᱥᱴ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ, ᱟᱹᱰᱤᱜᱟᱱ ᱦᱚᱲ ᱟᱫᱚ ᱡᱟᱦᱟᱸ ᱤᱝᱨᱮᱡᱽ ᱥᱟᱥᱚᱱ ᱥᱚᱢᱚᱭ ᱨᱮ ᱡᱟᱦᱟᱸ ᱵᱚᱛᱚᱨ ᱛᱟᱦᱮᱸ ᱠᱟᱱᱟ, ᱚᱱᱟ ᱵᱚᱛᱚᱨ ᱠᱚᱫᱚ ᱪᱟᱵᱟᱭᱮᱱ ᱛᱟᱠᱚᱣᱟ᱾ ᱴᱷᱤᱠ ᱜᱮᱭᱟ, ᱛᱚ ᱮᱠᱷᱚᱱ ᱫᱚ ᱪᱤᱠᱟᱹᱭᱮᱱᱟ? ᱟᱫᱚ ᱦᱚᱸᱜᱼᱚᱭ ᱡᱮ ᱡᱟᱦᱟᱸ ᱚᱞ ᱪᱤᱠᱤ ᱠᱚ ᱦᱤᱲᱤᱧ ᱞᱮᱫ ᱫᱚ, ᱨᱚᱲ ᱫᱚ ᱢᱮᱱᱟᱜ ᱛᱟᱵᱚ ᱫᱚ, ᱟᱫᱚ ᱛᱚᱠᱷᱚᱱ ᱫᱚ ᱵᱟᱹᱭ ᱵᱟᱹᱭ ᱛᱮ ᱟᱫᱚ ᱪᱟᱨᱪᱟᱣ ᱠᱚ ᱮᱦᱚᱵ ᱠᱮᱜᱼᱟ᱾ ᱚᱞ ᱵᱤᱨᱫᱟᱹ ᱪᱟᱨᱪᱟᱣ ᱨᱮᱱᱟᱜ ᱚᱠᱛᱚ ᱥᱮᱴᱮᱨᱮᱱᱟ᱾ ᱱᱤᱛ ᱫᱚ ᱟᱵᱚ ᱵᱚ ᱫᱤᱥᱚᱢ ᱥᱟᱹᱫᱷᱤᱱ ᱮᱱᱟ, ᱟᱵᱚ ᱵᱚ ᱥᱟᱹᱫᱷᱤᱱ ᱮᱱᱟ᱾ ᱱᱤᱛᱚᱜ ᱫᱚ ᱚᱞ ᱠᱚ, ᱨᱚᱲ ᱠᱚ, ᱱᱤᱛᱚᱜ ᱫᱚ ᱪᱟᱨᱪᱟᱣ ᱨᱮᱭᱟᱜ ᱥᱚᱢᱚᱭ ᱠᱚ ᱥᱮᱴᱮᱨᱮᱱᱟ᱾ ᱴᱷᱤᱠ ᱜᱮᱭᱟ, ᱛᱚ ᱚᱞ ᱫᱚ ᱧᱩᱛ ᱡᱤᱣᱤ ᱢᱟᱨᱥᱟᱞ ᱚᱞ, ᱵᱟᱝᱠᱷᱟᱱ ᱯᱟᱲᱦᱟᱣ ᱵᱟᱝ ᱡᱩᱛᱩᱜᱼᱟ᱾ ᱡᱮᱭᱥᱮ ᱡᱟᱦᱟᱱᱟᱜ ᱚᱞ ᱜᱮ ᱛᱟᱦᱮᱱᱟ, ᱚᱱᱟ ᱨᱮᱭᱟᱜ ᱢᱟᱨᱥᱟᱞ ᱯᱩᱥᱴᱟᱹᱣ ᱥᱟᱺᱦᱤᱡ ᱡᱩᱫᱤ ᱚᱞ ᱠᱚ ᱵᱟᱝ ᱛᱟᱦᱮᱱᱟ ᱥᱮ, ᱛᱟᱦᱚᱞᱮ ᱠᱷᱟᱡ ᱫᱚ ᱚᱱᱟ ᱫᱚ ᱢᱟᱨᱥᱟᱞ ᱰᱟᱦᱟᱨ ᱛᱮ ᱟᱹᱰᱤ, ᱢᱟᱱᱮ, ᱯᱟᱲᱦᱟᱣ ᱵᱟᱝ ᱡᱩᱛ᱾ ᱪᱮᱫ ᱞᱟᱹᱭᱫᱟ ᱡᱮ ᱪᱟᱨᱪᱟᱣ ᱨᱮᱱᱟᱜ ᱚᱠᱛᱚ ᱥᱮᱴᱮᱨ ᱮᱱᱟ᱾ ᱚᱞ ᱫᱚ ᱧᱩᱛ ᱡᱤᱣᱤ ᱢᱟᱨᱥᱟᱞ ᱚᱞ, ᱵᱟᱝᱠᱷᱟᱱ ᱯᱟᱲᱦᱟᱣ ᱵᱟᱝ ᱡᱩᱛᱩᱜᱼᱟ᱾ ᱡᱮ ᱯᱩᱥᱴᱟᱹᱣ ᱡᱟᱦᱟᱸ ᱡᱮ ᱦᱚᱸᱜᱼᱚᱭ ᱡᱮ ᱵᱚ ᱚᱞᱮᱜᱼᱟ, ᱚᱨᱛᱷᱚ ᱠᱚᱦᱚᱸ ᱚᱱᱠᱟ ᱚᱞ ᱵᱟᱝ ᱛᱟᱦᱮᱱ ᱠᱷᱟᱡ ᱫᱚ ᱚᱱᱟ ᱫᱚ ᱟᱹᱰᱤ ᱢᱩᱥᱠᱤᱞ ᱜᱮᱭᱟ, ᱯᱟᱲᱦᱟᱣ ᱟᱹᱰᱤ ᱢᱩᱥᱠᱤᱞ ᱜᱮᱭᱟ᱾ ᱴᱷᱤᱠ ᱜᱮᱭᱟ, ᱛᱚ ᱡᱤᱣᱤ ᱢᱟᱨᱥᱟᱞ ᱚᱞ ᱵᱟᱝᱠᱷᱟᱱ ᱯᱟᱲᱦᱟᱣ ᱵᱟᱝ ᱡᱩᱛᱩᱜᱼᱟ, ᱜᱩᱱ ᱵᱤᱨᱫᱟᱹ ᱦᱚᱸ ᱵᱟᱝ ᱧᱟᱢᱚᱜᱼᱟ᱾ ᱟᱨ ᱢᱟᱨᱥᱟᱞ ᱵᱟᱝ ᱧᱟᱢᱚᱜᱼᱟ᱾ ᱚᱞ ᱫᱚ ᱵᱟᱨᱟᱦᱤ ᱞᱮᱠᱟ ᱛᱚᱞ ᱫᱚᱦᱚ ᱵᱚᱱᱟᱭ ᱟᱨ ᱢᱟᱨᱥᱟᱞ ᱰᱟᱦᱟᱨ ᱛᱮ ᱚᱨ ᱤᱫᱤ ᱵᱚᱱᱟᱭ᱾ ᱡᱮ ᱥᱮ ᱥᱤᱠᱷᱱᱟᱹᱛ ᱫᱚ ᱱᱚᱝᱠᱟᱱᱟ ᱡᱮ ᱦᱚᱸᱜᱼᱚᱭ ᱡᱮ ᱚᱞ ᱠᱚ ᱞᱟᱹᱭᱫᱟ ᱥᱮ, ᱪᱮᱫ ᱚᱞ ᱫᱚ ᱢᱤᱫᱴᱟᱝ ᱱᱚᱝᱠᱟᱱ, ᱚᱞ ᱯᱟᱲᱦᱟᱣ ᱫᱚ ᱱᱚᱝᱠᱟᱱ ᱡᱤᱱᱤᱥ ᱠᱟᱱᱟ ᱡᱮ ᱚᱱᱟᱛᱮ ᱟᱢᱟᱜ ᱵᱤᱪᱟᱹᱨ ᱫᱷᱟᱨᱟ, ᱪᱤᱱᱛᱟᱹ ᱫᱷᱟᱨᱟ ᱨᱮᱭᱟᱜ ᱯᱨᱚᱠᱟᱥ, ᱢᱚᱛ ᱯᱨᱚᱠᱟᱥ ᱨᱮᱭᱟᱜ, ᱢᱟᱱᱮ ᱡᱟᱦᱟᱸ ᱫᱟᱲᱮ, ᱵᱩᱡᱷᱟᱹᱣ ᱨᱮᱭᱟᱜ ᱫᱟᱲᱮ, ᱵᱮᱥ ᱵᱟᱹᱲᱤᱡ, ᱚᱱᱟ ᱟᱢᱟᱜ ᱫᱟᱲᱮᱭ ᱥᱟᱨᱥᱟᱣᱟ᱾ ᱴᱷᱤᱠ ᱜᱮᱭᱟ? ᱚᱞ ᱫᱚ ᱪᱮᱫ ᱞᱮᱠᱟ? ᱡᱮ ᱢᱮᱱᱫᱟᱭ, ᱚᱞ ᱫᱚ ᱵᱟᱨᱟᱦᱤ ᱞᱮᱠᱟ ᱛᱚᱞ ᱫᱚᱦᱚ ᱵᱚᱱᱟᱭ ᱟᱨ ᱢᱟᱨᱥᱟᱞ ᱰᱟᱦᱟᱨ ᱛᱮ ᱚᱨ ᱤᱫᱤ ᱵᱚᱱᱟᱭ᱾ ᱛᱚ ᱤᱱᱟᱹ ᱠᱟᱛᱷᱟ ᱜᱮ ᱞᱟᱹᱭ ᱦᱚᱪᱚᱭᱮᱫᱟᱭ᱾ ᱛᱚ ᱴᱷᱤᱠ ᱜᱮᱭᱟ᱾ ᱛᱚ ᱱᱤᱭᱟᱹ ᱛᱟᱭᱚᱢ ᱠᱤᱪᱷᱤ ᱫᱤᱱ ᱫᱚ ᱱᱚᱝᱠᱟ ᱜᱮ ᱚᱞ ᱠᱚ, ᱯᱟᱲᱦᱟᱣ ᱠᱚ ᱵᱚ ᱯᱨᱮᱠᱴᱤᱥ ᱦᱟᱛᱟᱲᱟ᱾ ᱤᱱᱟᱹ ᱛᱟᱭᱚᱢ ᱦᱟᱸᱜ ᱟᱨᱚ ᱱᱚᱝᱠᱟ ᱜᱮ ᱟᱨᱚ ᱵᱚ ᱥᱮᱬᱟ ᱤᱫᱤᱭᱟ᱾ ᱛᱚ ᱴᱷᱤᱠ ᱜᱮᱭᱟ, ᱢᱟ ᱛᱮᱦᱮᱧᱟᱜ ᱠᱞᱟᱥ ᱫᱚ ᱱᱚᱝᱠᱟ ᱜᱮ ᱵᱚ ᱡᱤᱨᱟᱹᱣᱟ, ᱧᱟᱯᱟᱢ ᱟᱵᱚ ᱱᱤᱭᱟᱹ ᱛᱟᱭᱚᱢ ᱠᱞᱟᱥ ᱨᱮ᱾ ᱢᱟ ᱥᱟᱱᱟᱢ ᱠᱚ ᱡᱚᱦᱟᱨ᱾